ᱮᱱᱛᱮ ᱨᱮᱦᱚᱸ ᱱᱚᱣᱟ ᱫᱚ ᱪᱮᱫ ᱵᱟᱯᱞᱟ ᱠᱟᱱᱟ? ᱱᱚᱣᱟ ᱡᱤᱣᱤᱫ ᱜᱟᱲᱟ ᱯᱮᱱᱰᱮᱞ ᱵᱟᱯᱞᱟ ᱥᱮ ᱱᱚᱣᱟ ᱫᱚ ᱯᱟᱛᱟ ᱯᱟᱹᱸᱰᱨᱤ ᱵᱟᱯᱞᱟ, ᱯᱮᱱᱰᱮᱞ ᱵᱟᱯᱞᱟ? ᱟᱹᱰᱤ ᱦᱟᱲᱟᱢ ᱱᱚᱣᱟ ᱵᱟᱯᱞᱟ ᱨᱮᱱᱟᱜ ᱧᱩᱛᱩᱢ ᱪᱮᱫ ᱵᱚᱱ? ମୟୂରଭଞ୍ଜ ମହୋତ୍ସବ 10 ଦିନ ଧରି ଚାଲିବାକୁ ଥିବା ᱠᱩᱞᱦᱤ ᱫᱷᱩᱲᱤ ᱨᱮ ᱮᱱᱮᱡ ᱡᱚᱝ ᱞᱮᱠᱟ ᱵᱟᱯᱞᱟ ᱫᱚ ᱟᱞᱚ ᱦᱩᱭᱩᱜ ᱢᱟ᱾ ᱵᱟᱯᱞᱟ ᱫᱚ ᱢᱤᱫ ᱫᱤᱱᱟᱜ ᱫᱚ ᱵᱟᱝ ᱠᱟᱱᱟ ᱥᱮ ᱵᱟᱨᱥᱤᱧᱟᱜ ᱦᱚᱸ ᱵᱟᱝ ᱠᱟᱱᱟ᱾ ᱱᱚᱣᱟ ᱫᱚ ᱡᱤᱵᱚᱱ ᱵᱷᱳᱨ ᱨᱮᱱᱟᱜ ᱢᱤᱫ ᱡᱩᱨᱤ ᱡᱚᱛᱟ ᱠᱟᱛᱮ ᱛᱟᱦᱮᱸ ᱡᱚᱝ ᱨᱮᱱᱟᱜ ᱜᱮ ᱵᱟᱯᱞᱟ᱾ ପରମ୍ପରା ଅନୁସାରେ କନ୍ୟା ଭାଇ ଏକ ଝୁଡ଼ିରେ କନ୍ୟାକୁ ବସାଇ ବର ପାଖକୁ ଆଣିବା ପରେ ସିନ୍ଦୁର ᱧᱮᱞ ᱦᱚᱪᱚ ᱞᱮᱠᱟ ᱵᱚᱱ ᱵᱟᱯᱞᱟᱜᱼᱟ, ᱡᱤᱣᱤᱫ ᱡᱟᱲᱟ ᱯᱮᱱᱰᱮᱞ ᱪᱮᱛᱟᱱ ᱨᱮᱵᱚᱱ ᱵᱟᱯᱞᱟᱜᱼᱟ, ᱱᱚᱣᱟ ᱫᱚ ᱟᱹᱰᱤ ᱵᱟᱹᱲᱤᱡ ᱱᱚᱣᱟ ᱥᱟᱶᱛᱟ ᱞᱟᱹᱜᱤᱫ ᱫᱚ ᱦᱩᱭ ᱫᱟᱲᱮᱭᱟᱜᱼᱟ᱾ ᱛᱮᱦᱮᱧ ᱩᱱᱟᱹᱜ ᱢᱟᱨᱟᱝ ᱢᱚᱭᱩᱨᱵᱷᱚᱸᱡᱽ ᱩᱛᱥᱚᱵ ᱢᱮᱱᱟᱜᱼᱟ, ᱛᱤᱱᱟᱹᱜ ᱨᱮᱡᱤᱥᱴᱨᱮᱥᱚᱱ ᱜᱟᱶᱛᱟᱭ ᱦᱚᱦᱚ ᱟᱠᱟᱫ ᱠᱚᱣᱟ, ᱡᱟᱦᱟᱸ ᱞᱮᱠᱟ ᱱᱚᱰᱮ ᱠᱚ ᱮᱲᱮᱭᱮᱫ ᱠᱚᱣᱟ, ᱵᱩᱞ ᱵᱷᱩᱛᱟᱹᱲ ᱥᱟᱱᱛᱟᱲ ᱠᱚ ᱦᱚᱦᱚ ᱡᱟᱣᱨᱟ ᱠᱟᱛᱮ ᱪᱟᱹᱰᱩᱨ ᱵᱟᱹᱰᱩᱨ ᱦᱟᱹᱬᱩ ᱞᱮᱠᱟ ᱠᱚ ᱫᱚᱱ ᱦᱚᱪᱚᱭᱮᱫ ᱠᱚᱣᱟ ᱵᱟᱨ ᱯᱩᱭᱥᱟᱹ ᱮᱢ ᱠᱟᱛᱮ᱾ ᱟᱵᱚ ᱥᱟᱹᱨᱤ ᱜᱮ ᱡᱚᱦᱟᱨ, ᱤᱧ ᱢᱟᱹᱱ ᱨᱚᱠᱮᱴ ᱢᱩᱨᱢᱩ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱪᱟᱸᱜᱟ ᱥᱮᱢᱞᱮᱫ ᱜᱚᱵᱚᱨᱫᱷᱚᱱ ᱥᱚᱲ, ᱵᱟᱹᱨᱯᱟᱫᱟ ᱡᱟᱯᱟᱜ ᱢᱚᱭᱩᱨᱵᱷᱚᱸᱡᱽ, ᱳᱰᱤᱥᱟ᱾ ᱛᱮᱦᱮᱧ ᱢᱤᱫ ᱡᱷᱚᱞᱚᱠᱤᱧ ᱧᱮᱞ ᱧᱟᱢ ᱠᱮᱜᱼᱟ ᱱᱚᱣᱟ ᱤᱭᱩᱴᱩᱵᱽ ᱨᱮ, ᱟᱵᱚ ᱢᱚᱭᱩᱨᱵᱷᱚᱸᱡᱽ ᱩᱛᱥᱚᱵ ᱨᱮ ᱢᱤᱫ ᱥᱟᱱᱛᱟᱲ ᱠᱚᱣᱟᱜ ᱵᱟᱯᱞᱟ᱾ ᱵᱟᱯᱞᱟ ᱫᱚ ᱪᱮᱫᱟᱜ ᱟᱨ ᱵᱟᱯᱞᱟᱜ ᱟᱵᱚᱱ ᱚᱠᱟᱨᱮ? ᱱᱚᱣᱟ ᱫᱚ ᱵᱟᱰᱟᱭ ᱱᱤᱦᱟᱹᱛᱤ ᱞᱟᱹᱠᱛᱤ ᱠᱟᱱᱟ᱾ ᱟᱨ ᱡᱩᱫᱤ ᱵᱟᱵᱚᱱ ᱵᱟᱰᱟᱭᱟ, ᱛᱮᱦᱮᱧ ᱢᱤᱫ ᱠᱩᱞᱦᱤ ᱫᱷᱩᱲᱤ ᱨᱮ ᱮᱱᱮᱡ ᱡᱚᱝ ᱞᱮᱠᱟ ᱵᱟᱯᱞᱟ ᱫᱚ ᱟᱞᱚ ᱦᱩᱭᱩᱜ ᱢᱟ᱾ ᱵᱟᱯᱞᱟ ᱫᱚ ᱢᱤᱫ ᱫᱤᱱᱟᱜ ᱫᱚ ᱵᱟᱝ ᱠᱟᱱᱟ ᱥᱮ ᱵᱟᱨᱥᱤᱧᱟᱜ ᱦᱚᱸ ᱵᱟᱝ ᱠᱟᱱᱟ᱾ ᱱᱚᱣᱟ ᱫᱚ ᱡᱤᱵᱚᱱ ᱵᱷᱳᱨ ᱨᱮᱱᱟᱜ ᱢᱤᱫ ᱡᱩᱨᱤ ᱡᱚᱛᱟ ᱠᱟᱛᱮ ᱛᱟᱦᱮᱸ ᱡᱚᱝ ᱨᱮᱱᱟᱜ ᱜᱮ ᱵᱟᱯᱞᱟ ᱫᱚ᱾ ᱟᱫᱚ ᱫᱩᱠ ᱵᱩᱡᱷᱟᱹᱣ ᱮᱱᱟ ᱛᱮᱦᱮᱧ ᱡᱤᱲᱤᱵ ᱡᱟᱲᱟᱵ ᱯᱮᱱᱰᱮᱞ ᱪᱮᱛᱟᱱ ᱨᱮᱫᱚ ᱯᱟᱞᱮ ᱱᱚᱣᱟ ᱫᱚ ᱢᱤᱫᱴᱟᱝ ᱧᱤᱫᱟᱹ ᱵᱷᱳᱨ ᱜᱮ ᱩᱭᱦᱟᱹᱨ ᱟᱠᱟᱱ ᱚᱱᱠᱟᱱ ᱵᱟᱯᱞᱟ, ᱥᱮ ᱟᱵᱚ ᱡᱟᱦᱟᱸ ᱞᱮᱠᱟ ᱠᱩᱞᱤ ᱠᱩᱯᱞᱤ ᱨᱮᱵᱚᱱ ᱠᱩᱞᱤ ᱠᱩᱯᱞᱤᱜ ᱟᱵᱚᱱ, ᱟᱵᱚ ᱫᱚ ᱛᱤᱱᱟᱹᱜ ᱫᱤᱱ ᱞᱟᱹᱜᱤᱫ ᱵᱚᱱ ᱡᱩᱨᱤ ᱡᱚᱛᱟᱜᱼᱟ ᱡᱟᱦᱟᱸᱭ ᱵᱚᱱ ᱧᱟᱯᱟᱢ ᱠᱟᱱ? ᱟᱫᱚ ᱵᱟᱯᱞᱟ ᱫᱚ ᱟᱹᱰᱤ ᱯᱨᱚᱠᱟᱨ ᱵᱟᱯᱞᱟ ᱢᱮᱱᱟᱜᱼᱟ᱾ ᱥᱟᱸᱜᱷᱟ ᱵᱟᱯᱞᱟ ᱢᱮᱱᱟᱜᱼᱟ, ᱜᱩᱲᱫᱟᱹᱣ ᱧᱟᱯᱟᱢ ᱵᱟᱯᱞᱟ ᱢᱮᱱᱟᱜᱼᱟ, ᱢᱚᱱ ᱨᱟᱡᱟ ᱨᱟᱹᱥᱤ ᱠᱩᱥᱤᱵᱟᱹᱥᱤ ᱵᱟᱯᱞᱟ ᱢᱮᱱᱟᱜᱼᱟ, ᱟᱨ ᱦᱟᱲᱟᱢ ᱵᱟᱹᱨᱭᱟᱹᱛ ᱢᱮᱱᱟᱜᱼᱟ, ᱴᱩᱝᱠᱤ ᱫᱤᱯᱤᱞ ᱢᱮᱱᱟᱜᱼᱟ, ᱚᱱᱠᱟ ᱢᱟ ᱟᱭᱢᱟ ᱟᱹᱰᱤ ᱜᱚᱴᱟᱝ ᱵᱟᱯᱞᱟ ᱢᱮᱱᱟᱜᱼᱟ᱾ ᱮᱱᱛᱮ ᱨᱮᱦᱚᱸ ᱱᱚᱣᱟ ᱫᱚ ᱪᱮᱫ ᱵᱟᱯᱞᱟ ᱠᱟᱱᱟ? ᱱᱚᱣᱟ ᱡᱤᱣᱤᱫ ᱡᱟᱲᱟᱵ ᱯᱮᱱᱰᱮᱞ ᱵᱟᱯᱞᱟ ᱥᱮ ᱱᱚᱣᱟ ᱫᱚ ᱯᱟᱛᱟ ᱯᱟᱹᱸᱰᱨᱤ ᱵᱟᱯᱞᱟ, ᱯᱮᱱᱰᱮᱞ ᱵᱟᱯᱞᱟ? ᱟᱹᱰᱤ ᱦᱟᱲᱟᱢ ᱱᱚᱣᱟ ᱵᱟᱯᱞᱟ ᱨᱮᱱᱟᱜ ᱧᱩᱛᱩᱢ ᱪᱮᱫ ᱵᱚᱱ ᱪᱷᱟᱹᱴᱭᱟᱹᱨᱟ? ᱟᱹᱰᱤ ᱤᱧ ᱠᱩᱠᱞᱤ, ᱤᱧ ᱛᱮ ᱠᱩᱠᱞᱤ ᱦᱤᱡᱩᱜ ᱠᱟᱱᱟ, ᱱᱚᱣᱟ ᱨᱮᱱᱟᱜ ᱞᱟᱹᱱᱟᱹᱭ ᱵᱟᱹᱧ ᱧᱟᱢ ᱫᱟᱲᱮᱭᱟᱜ ᱠᱟᱱᱟ᱾ ᱟᱫᱚ ᱜᱚᱢᱠᱮ, ᱱᱚᱣᱟ ᱵᱟᱯᱞᱟ ᱫᱚ ᱛᱮᱦᱮᱧ ᱯᱟᱞᱮᱱ ᱟᱹᱛᱩ ᱦᱚᱲᱟᱜ ᱢᱟᱹᱱ ᱠᱷᱟᱴᱚ ᱞᱮᱠᱟᱱ ᱵᱟᱯᱞᱟ ᱦᱚᱸᱵᱚᱱ ᱵᱮᱱᱟᱣᱮᱜᱼᱟ᱾ ᱟᱨ ᱱᱚᱣᱟ ᱫᱟᱹᱣᱲᱟᱹ ᱨᱮ ᱛᱮᱦᱮᱧ ᱫᱩᱲᱩᱵ ᱠᱟᱛᱮ ᱡᱟᱦᱟᱸ ᱵᱚᱱ ᱵᱟᱯᱞᱟ ᱵᱚᱱ ᱦᱚᱲ ᱵᱚᱱ ᱧᱮᱞ ᱦᱚᱪᱚᱭᱮᱫ ᱠᱚᱣᱟ, ᱱᱚᱣᱟ ᱫᱚ ᱡᱟᱦᱮᱨ ᱟᱭᱳᱣᱟᱜ ᱥᱟᱯᱟᱵ ᱨᱮᱱᱟᱜ ᱢᱟᱹᱱ ᱵᱚᱱ ᱠᱷᱟᱴᱚᱭᱮᱫ ᱛᱟᱭᱟ᱾ ᱟᱫᱚ ᱡᱟᱦᱟᱸ ᱟᱠᱟᱱ ᱜᱮ, ᱵᱟᱝ ᱵᱟᱲᱟᱭ ᱦᱚᱲ ᱫᱚ ᱟᱹᱛᱷᱟᱹᱲᱤ ᱦᱚᱸᱠᱚ ᱵᱟᱯᱞᱟᱜᱼᱟ᱾ ᱟᱨ ᱵᱟᱯᱞᱟ ᱠᱟᱛᱮ ᱟᱹᱰᱤ ᱞᱚᱜᱚᱱ ᱜᱮ ᱵᱟᱯᱞᱟ ᱨᱮᱱᱟᱜ ᱚᱨᱡᱚ ᱥᱮ ᱠᱟᱹᱭ ᱨᱮᱱᱟᱜ ᱠᱩᱲᱟᱹᱭ ᱫᱚᱠᱚ ᱧᱟᱢ ᱜᱮᱭᱟ᱾ ᱟᱫᱚ ᱱᱚᱝᱠᱟ ᱡᱩᱫᱤ ᱟᱵᱚ ᱵᱚᱱ ᱵᱟᱯᱞᱟᱜᱼᱟ, ᱟᱵᱚᱨᱮᱱ ᱜᱟᱬᱟ ᱵᱚᱱ ᱥᱤᱠᱷᱟᱹᱣ ᱠᱚᱣᱟ, ᱛᱮᱦᱮᱧ ᱵᱟᱡᱟᱨ ᱨᱮ ᱧᱮᱞ ᱦᱚᱪᱚᱜ ᱞᱮᱠᱟ ᱵᱚᱱ ᱵᱟᱯᱞᱟᱜᱼᱟ, ᱡᱤᱨᱤᱯ ᱡᱟᱲᱟᱯ ᱯᱮᱱᱰᱮᱞ ᱪᱮᱛᱟᱱ ᱨᱮᱵᱚᱱ ᱵᱟᱯᱞᱟᱜᱼᱟ, ᱱᱚᱣᱟ ᱫᱚ ᱟᱹᱰᱤ ᱵᱟᱹᱲᱤᱡ ᱱᱚᱣᱟ ᱥᱟᱶᱛᱟ ᱞᱟᱹᱜᱤᱫ ᱫᱚ ᱦᱩᱭ ᱫᱟᱲᱮᱭᱟᱜᱼᱟ᱾ ᱛᱮᱦᱮᱧ ᱩᱱᱟᱹᱜ ᱢᱟᱨᱟᱝ ᱢᱚᱭᱩᱨᱵᱷᱚᱸᱡᱽ ᱩᱛᱥᱚᱵ ᱢᱮᱱᱟᱜᱼᱟ, ᱛᱤᱱᱟᱹᱜ ᱨᱮᱡᱤᱥᱴᱨᱮᱥᱚᱱ ᱜᱟᱶᱛᱟᱭ ᱦᱚᱦᱚ ᱟᱠᱟᱫ ᱠᱚᱣᱟ, ᱡᱟᱦᱟᱸ ᱞᱮᱠᱟ ᱱᱚᱰᱮ ᱠᱚ ᱮᱲᱮᱭᱮᱫ ᱠᱚᱣᱟ, ᱵᱩᱞ ᱵᱷᱩᱛᱟᱹᱲ ᱥᱟᱱᱛᱟᱲ ᱠᱚ ᱦᱚᱦᱚ ᱡᱟᱣᱨᱟ ᱠᱟᱛᱮ ᱪᱟᱹᱰᱩᱞ ᱵᱟᱹᱰᱩᱞ ᱦᱟᱹᱬᱩ ᱞᱮᱠᱟ ᱠᱚ ᱫᱚᱱ ᱦᱚᱪᱚᱭᱮᱫ ᱠᱚᱣᱟ ᱵᱟᱨ ᱯᱩᱭᱥᱟᱹ ᱮᱢ ᱠᱟᱛᱮ᱾ ᱟᱵᱚ ᱥᱟᱹᱨᱤᱜᱮ ᱡᱩᱫᱤ ᱚᱸᱰᱮ ᱩᱱ ᱢᱟᱨᱟᱝ ᱢᱚᱭᱩᱨᱵᱷᱚᱸᱡᱽ ᱩᱛᱥᱚᱵ ᱠᱚᱞᱮᱠᱴᱚᱨᱟᱜ ᱠᱤ ᱥᱚᱵ ᱠᱚᱞᱮᱠᱴᱚᱨ ᱟᱱᱰᱟᱨ ᱨᱮ ᱱᱚᱣᱟ ᱠᱟᱹᱢᱤ ᱦᱚᱨᱟ ᱪᱟᱞᱟᱜ ᱠᱟᱱᱟ, ᱛᱟᱦᱚᱞᱮ ᱵᱷᱟᱹᱜᱤ ᱵᱷᱟᱹᱜᱤ ᱟᱵᱚ ᱡᱟᱦᱟᱸᱭ ᱨᱮᱡᱤᱥᱴᱨᱮᱥᱚᱱ ᱚᱨᱜᱟᱱᱟᱭᱡᱮᱥᱚᱱ ᱩᱱᱠᱩ ᱠᱚᱠᱚ ᱦᱚᱦᱚ ᱟᱠᱚ ᱢᱟ, ᱠᱟᱞᱪᱟᱨ ᱡᱟᱦᱟᱸᱭᱟᱜ ᱵᱟᱧᱪᱟᱣᱮᱫᱼᱟ ᱠᱚ ᱩᱱᱠᱩ ᱠᱚ ᱦᱚᱦᱚ ᱟᱠᱚ ᱢᱟ᱾ ᱟᱫᱚ ᱱᱚᱣᱟ ᱞᱟᱡᱟᱣ ᱯᱟᱲᱟ ᱢᱤᱫᱴᱟᱝ ᱵᱟᱯᱞᱟ ᱱᱚᱰᱮ ᱵᱚᱱ ᱫᱮᱠᱷᱟᱣᱮᱫᱼᱟ, ᱪᱮᱫ ᱵᱚᱱ ᱧᱮᱞ ᱦᱚᱪᱚᱭᱮᱫ ᱠᱚᱣᱟ ᱜᱤᱫᱽᱨᱟᱹ ᱦᱟᱯᱮᱱ ᱫᱤᱱ ᱨᱮ? ᱛᱮᱦᱮᱧ ᱟᱵᱚ ᱱᱤᱱᱟᱹᱜ ᱥᱤᱠᱠᱷᱤᱛ ᱨᱮ ᱱᱤᱱᱟᱹᱜ ᱤᱭᱟᱹ ᱟᱵᱚ ᱵᱚᱱ ᱟᱹᱨᱩ ᱫᱟᱲᱮᱭᱟᱜ ᱠᱟᱱᱟ᱾ ᱟᱨ ᱛᱮᱦᱮᱧ ᱢᱟ ᱡᱚᱛᱚ ᱡᱩᱫᱤ ᱵᱚᱱ ᱥᱤᱠᱷᱱᱟᱹᱛ ᱪᱟᱵᱟᱜᱼᱟ, ᱢᱩᱨᱩᱠᱷ ᱦᱚᱲ ᱛᱟᱦᱮᱸ ᱠᱟᱛᱮ ᱱᱤᱱᱟᱹᱜ ᱱᱟᱦᱟᱜ ᱵᱚᱱ ᱫᱚᱱ ᱯᱟᱨᱚᱢ ᱟᱠᱟᱜᱼᱟ, ᱛᱚᱵᱮ ᱱᱚᱰᱮ ᱫᱚ ᱢᱟᱹᱡᱷᱤ ᱜᱚᱰᱮᱛᱟᱜ ᱢᱟᱹᱱ ᱦᱚᱸ ᱠᱷᱟᱴᱚᱜ ᱠᱟᱱᱟ, ᱥᱟᱶᱛᱟ ᱨᱮᱱᱟᱜ ᱨᱟᱭᱨᱤᱛ ᱟᱹᱨᱤᱪᱟᱹᱞᱤ ᱟᱵᱚ ᱵᱟᱵᱚᱱ ᱵᱟᱧᱪᱟᱣ ᱫᱟᱲᱮᱭᱟᱜᱼᱟ᱾ ᱛᱚᱵᱮ ᱥᱟᱨᱱᱟ ᱫᱷᱚᱨᱚᱢ ᱠᱷᱮᱨᱣᱟᱲ ᱦᱚᱯᱚᱱ ᱟᱵᱚ ᱫᱚ ᱵᱟᱨᱭᱟ ᱫᱷᱚᱨᱚᱢ ᱨᱮᱱᱟᱜ ᱤᱫᱤ ᱠᱟᱛᱮ ᱫᱚ ᱟᱞᱚᱵᱚᱱ ᱵᱟᱯᱞᱟᱜ ᱢᱟ, ᱡᱮᱢᱚᱱ ᱫᱷᱚᱨᱚᱢ ᱟᱞᱚᱵᱚᱱ ᱦᱤᱨᱚᱢᱟᱜ ᱢᱟ᱾ ᱡᱟᱦᱟᱸ ᱞᱮᱠᱟ ᱛᱮᱦᱮᱧ ᱢᱤᱫ ᱠᱩᱲᱤ ᱵᱟᱹᱦᱩ ᱠᱩᱲᱤ ᱟᱵᱚ ᱵᱚᱱ ᱦᱤᱨᱚᱢᱟᱭ ᱠᱷᱟᱱ ᱡᱟᱦᱟᱸ ᱞᱮᱠᱟ ᱡᱚᱞᱟ ᱥᱮ ᱡᱟᱞᱟᱭ ᱵᱩᱡᱷᱟᱹᱣᱟ, ᱛᱮᱦᱮᱧ ᱥᱟᱨᱱᱟ ᱫᱷᱚᱨᱚᱢ ᱦᱚᱸ ᱛᱮᱦᱮᱧ ᱟᱵᱚ ᱚᱱᱠᱟ ᱜᱮᱵᱚᱱ ᱦᱤᱨᱚᱢᱟᱜ ᱠᱟᱱᱟ᱾ ᱟᱫᱚ ᱟᱹᱰᱤ ᱞᱟᱡᱟᱣ ᱯᱟᱲᱟ ᱵᱩᱡᱷᱟᱹᱜ ᱠᱟᱱᱟ᱾ ᱱᱚᱝᱠᱟᱱᱟᱜ ᱫᱚ ᱟᱞᱚ ᱦᱩᱭᱩᱜ ᱢᱟ ᱵᱚᱭᱦᱟ, ᱟᱨ ᱵᱟᱝᱠᱷᱟᱱ ᱟᱵᱚ ᱱᱚᱣᱟ ᱛᱚᱨᱠᱚ ᱵᱤᱛᱚᱨᱠᱚ ᱛᱮᱜᱮ ᱫᱤᱱᱟᱹᱢ ᱠᱷᱟᱸᱰᱟᱣᱜᱼᱟ᱾ ᱟᱫᱚ ᱡᱟᱦᱟᱸᱭ ᱠᱚ ᱛᱮᱦᱮᱧ ᱠᱟᱹᱣᱰᱤ ᱟᱨ ᱫᱷᱚᱱ ᱥᱚᱢᱯᱚᱛᱤ ᱵᱚᱱ ᱯᱮᱨᱮᱡ ᱯᱩᱨᱩᱱ ᱟᱠᱟᱱᱟ, ᱩᱱᱠᱩ ᱜᱮ ᱱᱚᱣᱟ ᱡᱟᱹᱛᱤ ᱥᱟᱶᱛᱟ ᱫᱚᱵᱚᱱ ᱩᱞᱴᱟᱹ ᱯᱟᱞᱴᱟᱣᱮᱫᱼᱟ᱾ ᱡᱟᱦᱟᱸᱭ ᱛᱮᱦᱮᱧ ᱯᱟᱹᱴᱭᱟᱹ ᱨᱮ ᱫᱩᱲᱩᱵ ᱠᱟᱛᱮ ᱡᱟᱦᱟᱸ ᱞᱮᱠᱟ ᱮᱯᱮᱢᱟᱵᱚᱱ ᱵᱮᱵᱷᱟᱨ, ᱛᱮᱦᱮᱧ ᱚᱱᱠᱟ ᱠᱤᱥᱟᱹᱬ ᱚᱲᱟᱜ ᱨᱮ ᱧᱮᱞ ᱟᱠᱟᱱᱟ, ᱢᱟᱱᱮ ᱯᱟᱞᱟᱠ ᱯᱟᱨᱠᱚᱢ ᱪᱮᱛᱟᱱ ᱨᱮ ᱨᱟᱡᱟ ᱞᱮᱠᱟ ᱫᱩᱲᱩᱵ ᱠᱟᱛᱮ ᱟᱵᱚ ᱵᱮᱵᱷᱟᱨ ᱠᱚ ᱮᱢᱟᱵᱚᱱ ᱠᱟᱱᱟ᱾ ᱞᱟᱡᱟᱜ ᱢᱟᱵᱚᱱ᱾ ᱟᱵᱚ ᱥᱮᱫᱟᱭ ᱨᱮ ᱚᱱᱟ ᱠᱤᱛᱟᱹ ᱯᱟᱹᱴᱭᱟᱹ ᱢᱮᱱᱟᱜᱼᱟ, ᱠᱤᱛᱟᱹ ᱯᱟᱹᱴᱭᱟᱹ ᱨᱮᱜᱮ ᱫᱩᱲᱩᱵ ᱠᱟᱛᱮ ᱵᱮᱵᱷᱟᱨ ᱫᱚᱵᱚᱱ ᱟᱛᱟᱝ ᱢᱟ᱾ ᱟᱫᱚ ᱢᱟᱹᱡᱷᱤ ᱜᱚᱰᱮᱛ ᱠᱚᱦᱚᱸ ᱛᱮᱦᱮᱧ ᱪᱮᱦᱮᱸᱜᱟᱜ ᱯᱮ, ᱞᱟᱡᱟᱣᱜ ᱯᱮ, ᱱᱚᱝᱠᱟᱱᱟᱜ ᱡᱟᱭᱜᱟ ᱨᱮᱫᱚ ᱪᱮᱫᱟᱜ ᱟᱯᱮ ᱥᱟᱢᱱᱟᱜ ᱠᱟᱱᱟ ᱯᱮ? ᱟᱯᱮᱭᱟᱜ ᱡᱟᱭᱜᱟ ᱢᱮᱱᱟᱜᱼᱟ, ᱟᱹᱛᱩ ᱚᱲᱟᱜ ᱢᱮᱱᱟᱜᱼᱟ, ᱡᱟᱦᱮᱨ ᱜᱟᱲ ᱢᱮᱱᱟᱜᱼᱟ, ᱚᱸᱰᱮ ᱜᱮ ᱟᱯᱮᱭᱟᱜ ᱥᱟᱹᱠᱷᱤ ᱥᱚᱵᱷᱟᱭ ᱧᱟᱢᱟ᱾ ᱛᱮᱦᱮᱧ ᱫᱚ ᱚᱱᱟ ᱪᱷᱚᱠᱚ ᱨᱮᱱᱟᱜ ᱫᱚ ᱵᱟᱹᱴᱤ ᱨᱮᱱᱟᱜ ᱚᱱᱟ ᱢᱟᱱᱮ ᱟᱹᱠᱷᱨᱤᱧ ᱥᱟᱨᱮᱡ ᱦᱟᱺᱰᱤ ᱛᱮᱫᱚ ᱟᱞᱚᱯᱮ ᱵᱟᱯᱞᱟᱜ ᱛᱟᱵᱚᱱᱟ᱾ ᱞᱟᱡᱟᱜ ᱢᱟᱵᱚᱱ ᱵᱚᱭᱦᱟ, ᱞᱟᱡᱟᱜ ᱢᱟᱵᱚᱱ᱾ ᱢᱟ ᱟᱹᱞᱤᱧ ᱫᱚ ᱱᱚᱣᱟ ᱜᱮ ᱢᱮᱱ ᱠᱟᱛᱮ ᱟᱹᱰᱤ ᱜᱮ ᱟᱹᱰᱤ ᱞᱟᱡᱟᱣ ᱞᱤᱧ ᱵᱩᱡᱷᱟᱹᱣ ᱠᱮᱜᱼᱟ᱾ ᱟᱫᱚ ᱢᱟ ᱟᱯᱮ ᱠᱚ ᱫᱤᱥᱚᱢ ᱯᱮᱲᱟ ᱠᱚ ᱱᱚᱣᱟ ᱪᱮᱫ ᱞᱮᱠᱟ ᱯᱮ ᱵᱩᱡᱷᱟᱹᱣᱮᱜᱼᱟ? ᱢᱟ ᱟᱫᱚ ᱱᱚᱣᱟ ᱫᱚ ᱡᱚᱛᱚ ᱦᱚᱲ ᱛᱮᱜᱮ ᱵᱚᱱ ᱟᱪᱟᱨ ᱡᱚᱝ ᱵᱤᱪᱟᱹᱨ ᱡᱚᱝᱟ ᱵᱚᱱ᱾ ᱵᱟᱯᱞᱟ ᱫᱚ ᱚᱠᱟ ᱥᱟᱹᱨᱤᱭᱟ, ᱥᱴᱮᱡᱽ ᱵᱟᱯᱞᱟ ᱥᱟᱹᱨᱤᱭᱟ ᱥᱮ ᱟᱹᱛᱩ ᱫᱤᱥᱚᱢ ᱨᱮᱱᱟᱜ ᱵᱟᱯᱞᱟ ᱥᱟᱹᱨᱤᱭᱟ? ᱱᱚᱣᱟ ᱜᱮ ᱟᱹᱞᱤᱧᱟᱜ ᱢᱚᱱᱮ ᱨᱮ ᱦᱤᱫᱤᱡ ᱛᱟᱦᱮᱸᱭᱮᱱᱟ᱾